ᱥᱟᱹᱜᱩᱱ ᱥᱮᱛᱟᱜ᱾ ᱵᱚᱭᱦᱟ ᱠᱚ ᱢᱤᱥᱤ ᱠᱚ, ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱞᱤᱧ ᱪᱟᱞ ᱠᱮᱫ ᱱᱚᱣᱟ ᱥᱟᱹᱜᱩᱱ ᱥᱮᱛᱟᱜ ᱨᱮ᱾ ᱮᱛᱚᱦᱚᱵ ᱟᱵᱚᱱ ᱛᱮᱦᱮᱧᱟᱜ ᱵᱷᱤᱰᱤᱭᱳ᱾ ᱢᱚᱦᱟᱢᱟᱨᱤ ᱠᱳᱵᱷᱤᱰ-19 ᱠᱳᱨᱳᱱᱟ ᱵᱷᱟᱭᱨᱟᱥ ᱡᱟᱦᱟᱸ ᱱᱤᱛᱚᱜ ᱫᱤᱥᱚᱢ ᱨᱮ ᱦᱚᱲ ᱠᱚᱭ ᱦᱚᱭᱨᱟᱱ ᱪᱟᱵᱟᱭᱮᱫ ᱠᱚᱣᱟ, ᱚᱱᱟ ᱤᱫᱤ ᱠᱟᱛᱮ ᱟᱵᱚ ᱜᱚᱵᱷᱢᱮᱱᱴ ᱥᱚᱨᱠᱟᱨ ᱪᱮᱫ ᱪᱮᱫ ᱮᱠᱥᱚᱱ ᱮ ᱤᱫᱤ ᱟᱠᱟᱫᱼᱟ ᱟᱨ ᱚᱱᱟ ᱤᱫᱤ ᱠᱟᱛᱮ ᱟᱵᱚ ᱪᱮᱫ ᱪᱮᱫ ᱱᱤᱡᱮᱛᱮ ᱵᱚᱱ ᱠᱟᱹᱢᱤ ᱞᱮᱠᱷᱟᱱ ᱡᱮ ᱚᱱᱟ ᱵᱷᱟᱭᱨᱟᱥ ᱠᱷᱚᱱᱟᱜ ᱵᱚᱱ ᱵᱟᱧᱪᱟᱣ ᱫᱟᱲᱮᱭᱟᱜᱼᱟ, ᱚᱱᱟ ᱤᱫᱤ ᱠᱟᱛᱮ ᱛᱮᱦᱮᱧ ᱵᱚᱱ ᱟᱸᱡᱚᱢ ᱥᱟᱰᱮᱭᱟ᱾ ᱟᱹᱰᱤ ᱫᱩᱠ ᱨᱮᱱᱟᱜ ᱠᱟᱛᱷᱟ, ᱫᱟᱨᱮ ᱱᱟᱹᱲᱤ ᱠᱚ ᱜᱩᱡᱩᱜ ᱠᱟᱱ ᱞᱮᱠᱟ ᱦᱚᱲ ᱦᱚᱸ ᱱᱤᱛᱚᱝ ᱠᱚ ᱜᱩᱡᱩᱜ ᱠᱟᱱᱟ ᱫᱟᱭᱟ ᱜᱮ᱾ ᱵᱷᱟᱨᱚᱛ ᱥᱚᱨᱠᱟᱨ ᱱᱚᱣᱟ ᱵᱷᱟᱭᱨᱟᱥ ᱠᱷᱚᱱ ᱵᱟᱧᱪᱟᱣ ᱞᱟᱹᱜᱤᱫ ᱛᱮ ᱞᱚᱠᱰᱟᱣᱩᱱ ᱮ ᱜᱷᱳᱥᱚᱱᱟ ᱟᱠᱟᱫᱼᱟ᱾ ᱱᱚᱣᱟ ᱞᱚᱠᱰᱟᱣᱩᱱ ᱨᱮ ᱚᱨᱛᱷᱚ ᱫᱚ ᱦᱩᱭᱩᱜ ᱠᱟᱱᱟ ᱡᱮ ᱜᱟᱹᱰᱤ ᱢᱚᱴᱚᱨ ᱡᱚᱛᱚᱱᱟᱜ ᱵᱚᱱᱫᱚᱜᱼᱟ, ᱦᱚᱲ ᱠᱚ ᱦᱤᱡᱩᱜ ᱥᱮᱱᱚᱜ ᱟᱨ ᱵᱟᱝ ᱫᱟᱬᱟᱱ ᱠᱚ ᱡᱚᱛᱚᱱᱟᱜ ᱵᱚᱱᱫᱚ᱾ ᱱᱚᱝᱠᱟ ᱵᱮᱯᱷᱟᱞᱛᱩ ᱫᱚ ᱟᱵᱚ ᱚᱲᱟᱜ ᱠᱷᱚᱱ ᱵᱟᱝ ᱜᱮᱵᱚᱱ ᱚᱰᱚᱠᱚᱜᱼᱟ᱾ ᱡᱩᱫᱤ ᱚᱱᱠᱟ ᱢᱟᱨᱟᱝ ᱠᱟᱹᱢᱤ ᱜᱮ ᱛᱟᱦᱮᱸᱭᱮᱱᱟ, ᱮᱢᱟᱨᱡᱮᱱᱥᱤ ᱜᱮ, ᱛᱚᱵᱮ ᱠᱷᱟᱱ ᱵᱚ ᱚᱰᱚᱠᱚᱜᱼᱟ᱾ ᱟᱨ ᱡᱩᱫᱤ ᱵᱚᱱ ᱚᱰᱚᱠᱮᱱ ᱜᱮᱭᱟ, ᱛᱚᱵᱮ ᱠᱷᱟᱱ ᱟᱵᱚ ᱥᱟᱨᱟᱫᱤᱱ ᱢᱟᱥᱠ ᱦᱚᱨᱚᱜ ᱟᱛᱮ ᱜᱮᱵᱚᱱ ᱚᱰᱚᱠᱚᱜ ᱢᱟ᱾ ᱛᱤᱱᱟᱹᱝ ᱞᱟᱜᱮ ᱥᱚᱢᱵᱷᱚᱵ ᱚᱱᱟ ᱠᱟᱹᱢᱤ ᱠᱚ ᱯᱩᱨᱟᱹᱣ ᱠᱟᱛᱮ ᱟᱵᱚ ᱱᱤᱡᱚᱨ ᱵᱟᱥᱟ ᱛᱮᱵᱚᱱ ᱨᱩᱣᱟᱹᱲ ᱢᱟ᱾ ᱱᱚᱣᱟ ᱞᱟᱹᱭ ᱦᱚᱪᱚ ᱨᱮᱭᱟᱜ ᱠᱟᱨᱚᱱ ᱫᱚ ᱦᱩᱭᱩᱜ ᱠᱟᱱᱟ ᱡᱮ ᱟᱵᱚᱨᱮᱱ ᱰᱚᱠᱴᱚᱨ ᱠᱚ ᱱᱤᱛ ᱫᱷᱟᱹᱵᱤᱡ ᱛᱮ ᱚᱱᱠᱟᱱ ᱩᱱᱠᱩ ᱵᱷᱟᱭᱨᱟᱥ ᱜᱚᱡ ᱞᱟᱜᱟᱱ ᱛᱮ ᱚᱱᱠᱟᱱ ᱨᱟᱱ ᱜᱮ ᱟᱹᱣᱨᱤ ᱠᱚ ᱛᱮᱭᱟᱨᱟ᱾ ᱚᱱᱟ ᱠᱷᱟᱹᱛᱤᱨ ᱱᱤᱱᱟᱹᱝ ᱱᱚᱜᱼᱚ ᱱᱚᱣᱟ ᱥᱟᱢᱟᱱᱱᱚ ᱠᱟᱹᱢᱤ ᱠᱚ ᱠᱚᱨᱟᱣ ᱠᱟᱛᱮ ᱟᱵᱚ ᱱᱩᱠᱩ ᱵᱷᱟᱭᱨᱟᱥ ᱴᱷᱮᱱ ᱠᱷᱚᱱ ᱠᱤᱪᱷᱩ ᱨᱚᱠᱠᱷᱟ ᱵᱚᱱ ᱧᱟᱢ ᱫᱟᱲᱮ ᱦᱟᱛᱟᱲᱟᱜᱼᱟ᱾ ᱚᱱᱟ ᱠᱷᱟᱹᱛᱤᱨ ᱱᱚᱣᱟ ᱡᱤᱱᱤᱥᱴᱟᱜ ᱫᱚ ᱱᱚᱰᱮ ᱞᱟᱹᱭᱚᱜᱚᱜ ᱠᱟᱱᱟ᱾ ᱟᱨ ᱡᱩᱫᱤ ᱡᱟᱦᱟᱸᱭ ᱠᱚ ᱱᱚᱣᱟ ᱵᱚᱱ ᱵᱟᱵᱚᱱ ᱠᱷᱟᱹᱛᱤᱨᱟᱜ ᱠᱟᱱᱟ ᱟᱨ ᱵᱟᱝ ᱵᱚᱱ ᱟᱸᱡᱚᱢᱮᱜᱼᱟ ᱠᱷᱟᱱ ᱫᱚ ᱥᱚᱨᱠᱟᱨ ᱱᱤᱛᱚᱜ ᱩᱱᱠᱩ ᱟᱵᱚᱨᱮᱱ ᱯᱩᱞᱤᱥ ᱠᱚ ᱯᱩᱨᱟᱹ ᱯᱷᱩᱞ ᱯᱷᱳᱨᱥ ᱮ ᱮᱢ ᱟᱠᱟᱫ ᱠᱚᱣᱟ ᱡᱮ ᱡᱟᱦᱟᱸᱭ ᱵᱟᱦᱨᱮ ᱨᱮ ᱵᱮᱯᱷᱟᱞᱛᱩ ᱫᱟᱬᱟᱱ ᱯᱮ ᱧᱮᱞ ᱠᱚᱣᱟ, ᱩᱱᱠᱩ ᱫᱚ ᱟᱯᱮ ᱡᱟᱦᱟᱱᱟᱜ ᱥᱟᱥᱛᱤ ᱮᱢ ᱥᱟᱱᱟ ᱯᱮᱭᱟ ᱚᱱᱟ ᱜᱮ ᱮᱢᱟ ᱠᱚᱯᱮ᱾ ᱫᱟᱞ ᱦᱚᱸᱠᱚ ᱫᱟᱫᱟᱞ ᱠᱟᱱᱟ ᱟᱨ ᱞᱩᱛᱩᱨ ᱨᱮ ᱥᱟᱵ ᱠᱟᱛᱮ ᱦᱚᱸᱠᱚ ᱞᱟᱡᱟᱣ ᱯᱟᱲᱟ ᱥᱚᱲᱚᱠ ᱨᱮᱠᱚ ᱩᱰᱷᱟᱹᱥ ᱦᱚᱪᱚ ᱠᱟᱱᱟ᱾ ᱚᱱᱟ ᱠᱚ ᱡᱩᱫᱤ ᱵᱚᱱ ᱴᱷᱤᱠᱟᱹᱭᱮᱫ ᱠᱷᱟᱱ ᱫᱚ ᱵᱚᱭᱦᱟ ᱠᱚ, ᱱᱚᱣᱟ ᱠᱟᱹᱢᱤ ᱠᱚ ᱵᱷᱩᱞ ᱠᱟᱹᱢᱤ ᱟᱞᱚᱵᱚᱱ ᱠᱟᱹᱢᱤ ᱢᱟ᱾ ᱥᱟᱢᱟᱱᱱᱚ ᱢᱤᱫ ᱦᱚᱲᱟᱜ ᱢᱤᱫᱴᱟᱝ ᱵᱷᱩᱞ ᱠᱷᱟᱹᱛᱤᱨ ᱥᱟᱭ ᱡᱚᱱ ᱚᱥᱩᱵᱤᱫᱷᱟ ᱨᱮ ᱟᱞᱚᱵᱚᱱ ᱧᱩᱨ ᱠᱚᱢᱟ᱾ ᱱᱩᱭ ᱵᱷᱟᱭᱨᱟᱥ ᱫᱚ ᱟᱹᱰᱤ ᱰᱮᱧᱡᱟᱨ ᱵᱷᱟᱭᱨᱟᱥ ᱠᱟᱱᱟᱭ᱾ ᱱᱩᱭ ᱵᱷᱟᱭᱨᱟᱥ ᱫᱚ ᱢᱤᱫᱴᱟᱝ ᱡᱤᱱᱤᱥ ᱪᱮᱛᱟᱱ ᱨᱮ 12 ᱜᱷᱚᱱᱴᱟ ᱦᱟᱹᱵᱤᱡ ᱮ ᱵᱟᱧᱪᱟᱣ ᱫᱟᱲᱮᱭᱟᱜᱼᱟ᱾ ᱡᱟᱦᱟᱸᱭ ᱦᱚᱲ ᱡᱩᱫᱤ ᱵᱷᱟᱭᱨᱟᱥ ᱧᱟᱢ ᱠᱟᱭᱟ, ᱩᱱᱤ ᱦᱚᱲᱟᱜ ᱛᱤ ᱛᱮ ᱡᱩᱫᱤ ᱢᱤᱫᱴᱟᱝ ᱡᱟᱦᱟᱱᱟᱜ ᱡᱤᱱᱤᱥ ᱮ ᱥᱟᱵᱟ, ᱚᱱᱟ ᱟᱡᱟᱜ ᱦᱚᱲᱢᱚ ᱠᱷᱚᱱ ᱵᱷᱟᱭᱨᱟᱥ ᱪᱟᱞᱟᱣ ᱠᱟᱛᱮ ᱚᱱᱟ ᱡᱤᱱᱤᱥ ᱨᱮ ᱩᱱᱤ ᱛᱟᱦᱮᱱᱟᱭ᱾ ᱚᱱᱟ ᱡᱤᱱᱤᱥ ᱪᱮᱛᱟᱱ ᱨᱮᱫᱚ ᱩᱱᱤ ᱫᱚ ᱢᱟᱛᱨᱚ 12 ᱜᱷᱚᱱᱴᱟ ᱦᱟᱹᱵᱤᱡ ᱜᱮ ᱵᱟᱧᱪᱟᱣ ᱫᱟᱲᱮᱭᱟᱜᱼᱟ᱾ ᱚᱱᱟ 12 ᱜᱷᱚᱱᱴᱟ ᱵᱷᱤᱛᱤᱨ ᱨᱮ ᱡᱩᱫᱤ ᱚᱱᱟ ᱡᱤᱱᱤᱥ ᱟᱨᱦᱚᱸ ᱦᱚᱲ ᱠᱚ ᱥᱟᱵᱟ, ᱛᱚᱵᱮ ᱠᱷᱟᱱ ᱩᱱᱠᱩ ᱴᱷᱮᱱ ᱚᱱᱟ ᱵᱷᱟᱭᱨᱟᱥ ᱮ ᱯᱟᱨᱚᱢᱚᱜᱼᱟ᱾ ᱚᱱᱠᱟᱜᱮ ᱡᱩᱫᱤ ᱢᱤᱫᱴᱟᱝ ᱡᱤᱱᱤᱥ 12 ᱜᱷᱚᱱᱴᱟ ᱵᱷᱤᱛᱤᱨ ᱨᱮ ᱡᱩᱫᱤ ᱟᱹᱰᱤᱜᱟᱱ ᱦᱚᱲ ᱠᱚ ᱥᱟᱵᱟ, ᱛᱚᱵᱮ ᱚᱱᱟ ᱵᱷᱟᱭᱨᱟᱥ ᱫᱚ ᱟᱹᱰᱤᱜᱟᱱ ᱦᱚᱲ ᱴᱷᱮᱱ ᱜᱮ ᱚᱱᱟᱭ ᱩᱪᱟᱹᱲ ᱫᱟᱲᱮᱭᱟᱜᱼᱟ᱾ ᱚᱱᱟᱛᱮ ᱱᱩᱭ ᱵᱷᱟᱭᱨᱟᱥ ᱟᱴᱠᱟᱣ ᱞᱟᱜᱟᱱ ᱫᱚ ᱠᱷᱟᱹᱞᱤ ᱢᱟᱥᱠ ᱫᱚ ᱵᱟᱝᱟ, ᱜᱞᱳᱵᱷᱥ ᱦᱚᱸ ᱦᱚᱨᱚᱜ ᱦᱩᱭᱩᱜ ᱛᱟᱵᱚᱱᱟ ᱵᱚᱭᱦᱟ ᱠᱚ, ᱢᱤᱥᱤ ᱠᱚ᱾ ᱫᱤᱥᱚᱢ ᱡᱟᱠᱟᱛ ᱨᱮᱱ ᱡᱚᱛᱚ ᱦᱚᱲ ᱜᱮ ᱱᱚᱣᱟ ᱞᱚᱠᱰᱟᱣᱩᱱ ᱫᱚᱠᱚ ᱢᱟᱱᱟᱣ ᱵᱟᱛᱟᱣᱮᱫᱼᱟ ᱟᱨ ᱵᱚᱱ ᱢᱟᱱᱟᱣ ᱵᱟᱛᱟᱣ ᱜᱮᱭᱟ᱾ ᱱᱤᱛᱚᱜ ᱱᱚᱣᱟ ᱠᱳᱨᱳᱱᱟ ᱵᱷᱟᱭᱨᱟᱥ ᱠᱷᱚᱱ ᱵᱟᱧᱪᱟᱣ ᱞᱟᱜᱟᱱ ᱫᱚ ᱟᱵᱚᱣᱟᱜ ᱡᱤᱵᱚᱱ ᱟᱵᱚᱣᱟᱜ ᱛᱤᱨᱮ ᱚᱞ ᱟᱠᱟᱱᱟ᱾ ᱚᱱᱟ ᱡᱩᱫᱤ ᱟᱵᱚ ᱴᱷᱤᱠ ᱛᱮᱵᱚᱱ ᱢᱟᱱᱟᱣ ᱵᱟᱛᱟᱣᱟ ᱪᱮ, ᱠᱳᱨᱳᱱᱟ ᱵᱷᱟᱭᱨᱟᱥ ᱫᱚ ᱩᱱᱟᱹᱜ ᱞᱟᱜᱮ ᱫᱚ ᱟᱵᱚ ᱪᱮᱛᱟᱱ ᱨᱮᱫᱚ ᱵᱟᱭ ᱤᱱᱯᱷᱮᱠᱥᱚᱱ ᱫᱟᱲᱮᱭᱟᱜᱼᱟ᱾ ᱡᱟᱹᱥᱛᱤ ᱫᱚᱨᱠᱟᱨᱟᱱ ᱞᱮᱠᱟᱱ ᱫᱚᱠᱟᱱ ᱵᱟᱝ ᱵᱷᱩᱥᱟᱹ ᱫᱚᱠᱟᱱ ᱠᱚᱫᱚ ᱠᱷᱩᱞᱟᱹ ᱛᱟᱦᱮᱱᱟ, ᱢᱮᱱᱠᱷᱟᱱ ᱱᱚᱝᱠᱟᱱ ᱦᱩᱰᱤᱧ ᱦᱩᱰᱤᱧᱟᱜ ᱜᱩᱢᱴᱤ ᱫᱚᱠᱟᱱ ᱠᱤ ᱯᱟᱱ ᱜᱩᱢᱴᱤ ᱠᱚ, ᱱᱚᱝᱠᱟ ᱪᱟ ᱜᱩᱢᱴᱤ, ᱚᱱᱠᱟᱱ ᱫᱚᱠᱟᱱ ᱫᱚ ᱵᱚᱱᱫᱽ ᱜᱮ ᱛᱟᱦᱮᱱᱟ ᱢᱮᱱᱛᱮ ᱥᱚᱨᱠᱟᱨᱮ ᱞᱟᱹᱭ ᱟᱠᱟᱫᱼᱟ᱾ ᱢᱮᱱᱠᱷᱟᱱ ᱚᱱᱟ ᱫᱚᱠᱟᱱ ᱨᱮ ᱠᱤᱨᱤᱧ ᱥᱚᱢᱚᱭ ᱢᱤᱫᱴᱟᱝ ᱠᱚᱱᱰᱤᱥᱚᱱ ᱢᱮᱱᱟᱜ ᱟᱠᱟᱫᱼᱟ᱾ ᱚᱱᱟ ᱫᱚᱠᱟᱱ ᱥᱟᱢᱱᱟ ᱨᱮ 5 ᱢᱤᱴᱚᱨ ᱥᱟᱦᱟᱨᱮ ᱢᱤᱢᱤᱫᱴᱤᱝ ᱥᱟᱨᱠᱮᱞ ᱠᱚ ᱛᱮᱭᱟᱨ ᱟᱠᱟᱫᱼᱟ᱾ ᱚᱱᱟ ᱥᱟᱨᱠᱮᱞ ᱵᱷᱤᱛᱨᱤ ᱛᱤᱸᱜᱩ ᱟᱛᱮ ᱜᱮ ᱩᱱᱠᱩ ᱡᱟᱦᱟᱸᱭ ᱠᱤᱨᱤᱧ ᱦᱚᱲ ᱠᱚ ᱠᱤᱨᱤᱧ ᱫᱟᱲᱮᱭᱟᱜᱼᱟ᱾ ᱚᱱᱟ ᱫᱚ ᱢᱤᱫ ᱦᱚᱲ ᱵᱟᱭ ᱢᱤᱫ ᱦᱚᱲ, ᱢᱤᱫᱴᱟᱝ ᱮ ᱪᱟᱞᱟᱣᱮᱱ ᱯᱚᱨᱮ ᱟᱨ ᱢᱤᱫ ᱦᱚᱲ ᱦᱮᱡ ᱠᱟᱛᱮ ᱠᱤᱨᱤᱧᱟᱭ, ᱢᱮᱱᱠᱷᱟᱱ ᱢᱤᱫ ᱫᱷᱟᱣ ᱨᱮ ᱥᱮᱫᱟᱭ ᱞᱮᱠᱟ ᱡᱮ ᱢᱤᱫ ᱴᱷᱮᱱ ᱡᱟᱨᱣᱟ ᱟᱛᱮ ᱦᱟᱹᱱᱤ ᱢᱟᱲᱟᱝ ᱤᱧ ᱢᱟᱲᱟᱝ, ᱚᱱᱠᱟ ᱫᱚ ᱵᱟᱭ ᱦᱩᱭᱩᱜᱼᱟ᱾ ᱱᱚᱣᱟ ᱫᱚ ᱢᱤᱫᱴᱟᱝ ᱵᱟᱭ ᱢᱤᱫᱴᱟᱝ, ᱳᱣᱟᱱ ᱵᱟᱭ ᱳᱣᱟᱱ᱾ ᱱᱚᱣᱟ ᱫᱚᱠᱟᱱ ᱠᱚᱫᱚ ᱫᱤᱱ ᱵᱮᱲᱟ ᱜᱮ ᱠᱷᱩᱞᱟᱹᱜ ᱠᱟᱱᱟ, ᱢᱮᱱᱠᱷᱟᱱ 6ᱴᱟ ᱯᱚᱨᱮ ᱫᱚ ᱵᱚᱱᱫᱚᱜ ᱠᱟᱱᱟ᱾ ᱚᱱᱟ 6ᱴᱟ ᱢᱟᱲᱟᱝ ᱨᱮ ᱡᱟᱦᱟᱸ ᱠᱤᱨᱤᱧ ᱠᱟᱛᱷᱟ ᱵᱚᱱ ᱠᱤᱨᱤᱧ ᱢᱟ, ᱢᱮᱱᱠᱷᱟᱱ ᱚᱱᱟ ᱠᱚᱫᱚ 6ᱴᱟ ᱯᱚᱨᱮ ᱫᱚ ᱵᱚᱱᱫᱽ ᱛᱟᱦᱮᱱ ᱠᱟᱱᱟ᱾ ᱡᱟᱦᱟᱸ ᱞᱮᱠᱟᱱ ᱡᱤᱱᱤᱥ ᱠᱚ ᱡᱟᱹᱥᱛᱤ ᱫᱤᱱ ᱛᱟᱦᱮᱱᱟ, ᱚᱱᱠᱟᱱ ᱡᱤᱱᱤᱥ ᱠᱚᱫᱚ ᱢᱤᱫ ᱫᱷᱟᱣ ᱨᱮ ᱰᱷᱮᱨ ᱰᱷᱮᱨ ᱵᱚᱱ ᱟᱹᱜᱩᱭ ᱢᱟ᱾ ᱪᱮᱫᱟᱜ ᱚᱱᱟ ᱞᱟᱜᱟᱱ ᱵᱟᱨᱚᱢᱵᱟᱨ ᱵᱚᱱ ᱪᱟᱞᱟᱜᱼᱟ? ᱚᱱᱟ ᱠᱷᱟᱹᱛᱤᱨ ᱜᱮ ᱢᱮᱛᱟ ᱯᱮ ᱠᱟᱱᱟ, ᱡᱟᱦᱟᱸ ᱞᱮᱠᱟᱱ ᱡᱤᱱᱤᱥ ᱠᱚ ᱡᱟᱹᱥᱛᱤ ᱫᱤᱱ ᱛᱟᱦᱮᱱᱟ, ᱚᱱᱠᱟᱱ ᱡᱤᱱᱤᱥ ᱠᱚᱫᱚ ᱢᱤᱫ ᱫᱷᱟᱣ ᱨᱮ ᱠᱤᱨᱤᱧ ᱟᱹᱜᱩ ᱠᱟᱜ ᱛᱟᱵᱚᱱ ᱯᱮ᱾ ᱟᱨ ᱵᱚᱭᱦᱟ ᱠᱚ ᱢᱤᱥᱤ ᱠᱚ, ᱨᱟᱡᱽᱡᱚ ᱵᱟᱦᱨᱮ ᱵᱟᱝᱢᱟ ᱥᱟᱺᱜᱤᱧ ᱫᱤᱥᱚᱢ ᱪᱟᱹᱠᱨᱤ ᱠᱷᱚᱱ ᱵᱟᱝᱢᱟ ᱱᱟᱞᱦᱟ ᱠᱟᱹᱢᱤ ᱠᱷᱚᱱ ᱚᱲᱟᱜ ᱛᱮᱵᱚᱱ ᱦᱮᱡ ᱟᱠᱟᱱᱟ, ᱩᱱᱠᱩ ᱫᱚ 14 ᱫᱤᱱ ᱚᱲᱟᱜ ᱨᱮ ᱡᱚᱛᱚ ᱦᱚᱲ ᱠᱷᱚᱱ ᱟᱞᱟᱜᱽ ᱨᱮᱵᱚᱱ ᱛᱟᱦᱮᱱ ᱢᱟ᱾ ᱤᱱᱟᱹ ᱯᱚᱨᱮ ᱥᱩᱨ ᱨᱮ ᱢᱮᱱᱟᱜ ᱟᱠᱟᱫ ᱥᱟᱥᱛᱷᱚ ᱠᱮᱱᱫᱨᱚ ᱪᱟᱞᱟᱣ ᱠᱟᱛᱮ ᱟᱵᱚᱱᱟᱜ ᱠᱷᱟᱨᱟᱜ ᱟᱨ ᱵᱟᱝ ᱢᱟᱭᱟᱢ ᱠᱚᱵᱚᱱ ᱴᱮᱥᱴ ᱯᱷᱟᱹᱨᱪᱟᱹ ᱦᱚᱪᱚᱭ ᱢᱟ᱾ ᱫᱮᱞᱟ ᱵᱚᱭᱦᱟ ᱠᱚ ᱢᱤᱥᱤ ᱠᱚ, ᱢᱤᱫ ᱛᱮ ᱠᱤᱨᱟᱹ ᱵᱚᱱ ᱡᱚᱢᱟ, ᱟᱵᱚᱱᱟᱜ ᱡᱤᱵᱚᱱ ᱟᱵᱚᱱᱟᱜ ᱛᱤ ᱛᱮ ᱟᱵᱚ ᱜᱮᱵᱚᱱ ᱵᱟᱧᱪᱟᱣᱟ᱾ ᱱᱤᱱᱟᱹᱜ ᱤᱧ ᱢᱮᱱᱟ, ᱫᱮᱞᱟ ᱵᱚᱱ ᱮᱵᱷᱮᱱᱚᱜᱼᱟ, ᱟᱵᱚᱣᱟᱜ ᱡᱤᱵᱚᱱ ᱟᱵᱚ ᱛᱮᱵᱚᱱ ᱵᱟᱧᱪᱟᱣᱟ, ᱥᱚᱨᱠᱟᱨᱟᱜ ᱱᱤᱭᱚᱢ ᱱᱤᱛᱤ ᱢᱟᱱᱟᱣ ᱵᱟᱛᱟᱣ ᱟᱵᱚᱱ᱾ ᱱᱚᱰᱮ ᱜᱮ ᱛᱮᱦᱮᱧᱟᱜ ᱵᱷᱤᱰᱤᱭᱳ ᱫᱚᱵᱚᱱ